ᱢᱟᱫᱽᱫᱷᱚᱢᱤᱠ ᱨᱮᱡᱟᱞᱴ ᱩᱰᱩᱝ ᱱᱟ, ᱛᱚ ᱟᱞᱮ ᱦᱚᱸ ᱢᱟᱫᱽᱫᱷᱚᱢᱤᱠ ᱴᱚᱯᱟᱨᱟᱜ ᱤᱱᱴᱟᱨᱵᱷᱤᱭᱩ ᱦᱟᱛᱟᱣ ᱞᱟᱹᱜᱤᱫ ᱞᱮ ᱩᱰᱩᱝ ᱱᱟ᱾ ᱛᱚ ᱫᱮᱞᱟ ᱵᱚᱱ ᱧᱮᱞ ᱠᱟᱛᱟᱭ ᱞᱮᱜᱮ᱾ ᱟᱸᱡᱚᱢ ᱢᱮ ᱫᱟᱫᱟ, ᱟᱢ ᱢᱟ ᱱᱤᱭᱟᱹ ᱵᱟᱨ ᱢᱟᱫᱽᱫᱷᱚᱢᱤᱠ ᱨᱮ ᱴᱚᱯ ᱮᱢ ᱧᱟᱢ ᱠᱮᱫᱟ, ᱛᱚ ᱢᱟᱫ ᱡᱷᱟᱲ ᱞᱟᱛᱟᱨ ᱨᱮ ᱦᱮᱡ ᱠᱟᱛᱮ ᱫᱚ ᱪᱮᱫ ᱮᱢ ᱪᱤᱠᱟᱭᱮᱫᱟ? ᱫᱟᱠᱟ ᱡᱚᱢ ᱠᱟᱛᱮ ᱠᱟᱹᱢᱤ ᱵᱟᱵᱮᱱ ᱧᱟᱢ ᱮᱫᱟ ᱥᱮ ᱪᱮᱫ? ᱦᱚᱲ ᱵᱮᱱ ᱧᱮᱞ ᱵᱟᱲᱟᱭᱮᱫ ᱠᱚᱣᱟ, ᱛᱟᱱᱛᱤ ᱵᱟᱲᱟᱭᱮᱫ ᱠᱚᱣᱟ, ᱦᱚᱲ ᱪᱮᱫ ᱠᱚ ᱪᱤᱠᱟᱹᱭᱮᱫᱟ ᱵᱟᱠᱚ ᱪᱤᱠᱟᱹᱭᱮᱫᱟ᱾ ᱤᱧ ᱫᱚ ᱢᱟᱫᱟᱨ ᱰᱤᱦ ᱠᱷᱚᱱᱟᱜ ᱞᱤᱧ ᱦᱮᱡ ᱟᱠᱟᱱᱟ ᱟᱢᱟᱜ ᱤᱱᱴᱟᱨᱵᱷᱤᱭᱩ ᱦᱟᱛᱟᱣ ᱞᱟᱹᱜᱤᱫ᱾ ᱞᱟᱭᱤᱵᱷ ᱪᱟᱞᱟᱜ ᱠᱟᱱᱟ, ᱞᱟᱭᱤᱵᱷ᱾ ᱦᱮᱸ, ᱞᱟᱭᱤᱵᱷ ᱪᱟᱞᱟᱜ ᱠᱟᱱᱟ, ᱞᱟᱭᱤᱵᱷ᱾ ᱢᱟᱫᱽᱫᱷᱚᱢᱤᱠ ᱴᱚᱯᱟᱨ ᱦᱩᱭ ᱠᱟᱛᱮ ᱟᱢ ᱪᱮᱫ ᱞᱮᱠᱟᱢ ᱟᱹᱭᱠᱟᱹᱣ ᱮᱫᱟ? ᱢᱟᱫᱽᱫᱷᱚᱢᱤᱠ ᱴᱚᱯᱟᱨ ᱧᱟᱢ ᱠᱟᱛᱮ ᱤᱧ ᱥᱮᱧ ᱵᱩᱡᱷᱟᱹᱣ ᱮᱫᱟ, ᱪᱮᱫ ᱞᱮᱠᱟᱧ ᱟᱹᱭᱠᱟᱹᱣ ᱮᱫᱟ, ᱤᱧ ᱥᱮᱧ ᱵᱟᱰᱟᱭᱟ᱾ ᱟᱢ ᱫᱚ ᱪᱮᱠᱟᱛᱮᱢ ᱜᱩᱱᱟᱹᱱ ᱮᱱᱟ ᱡᱮ 700 ᱨᱮ 700ᱢ ᱧᱟᱢᱟ? ᱤᱧᱟᱹᱜ ᱢᱮᱫᱦᱟ ᱧᱮᱞᱛᱮ ᱵᱩᱡᱷᱟᱹᱜ ᱠᱟᱱᱟ, ᱤᱧ ᱠᱷᱚᱱ ᱪᱮᱛᱟᱱ ᱧᱟᱢ ᱜᱤᱫᱽᱨᱟᱹ ᱠᱟᱱᱟᱭ᱾ 700 ᱨᱮ 700 ᱜᱮ ᱧᱟᱢ ᱫᱚᱨᱠᱟᱨ᱾ ᱟᱢᱟᱜ ᱪᱮᱦᱨᱟ ᱧᱮᱞᱛᱮ ᱵᱩᱡᱷᱟᱹᱜ ᱠᱟᱱᱟ, ᱟᱢᱟᱜ ᱧᱩᱛᱩᱢ ᱦᱚᱸ ᱵᱟᱢ ᱚᱞ ᱫᱟᱲᱮᱭᱟᱜ ᱠᱟᱱᱟ, ᱵᱩᱡᱷᱟᱹᱣ? ᱵᱟᱝ, ᱵᱟᱝ, ᱩᱱᱤ ᱫᱚ ᱪᱮᱫ ᱦᱚᱸ ᱵᱟᱭ ᱢᱮᱱ ᱠᱟᱫᱟ᱾ ᱡᱟᱦᱟᱱᱟᱜ ᱠᱩᱞᱤ ᱜᱚᱫᱤᱧ ᱵᱮᱱ, ᱤᱧᱟᱹᱜ ᱦᱟᱛ ᱨᱮ ᱴᱟᱭᱤᱢ ᱵᱟᱹᱱᱩᱜᱼᱟ᱾ ᱢᱟᱥᱴᱟᱨ ᱟᱭᱢᱟ ᱰᱷᱮᱨᱤᱧ ᱧᱟᱢ ᱟᱠᱟᱫ, ᱪᱟᱸᱫᱚ ᱵᱟᱠᱚ ᱮᱢ ᱠᱟᱣᱫᱤᱧᱟ᱾ ᱦᱮᱰ ᱢᱟᱥᱴᱟᱨ ᱴᱷᱮᱱ ᱪᱟᱞᱟᱜ ᱨᱤᱵᱷᱤᱭᱩ ᱦᱚᱪᱚᱭ ᱞᱟᱹᱜᱤᱫ᱾ ᱛᱚ 97 ᱡᱮᱢ ᱧᱟᱢ ᱠᱮᱫ, ᱛᱚ ᱡᱟᱦᱟᱱᱟᱜ ᱞᱟᱹᱭ ᱨᱮᱭᱟᱜ ᱵᱟᱹᱱᱩᱜ ᱛᱟᱢᱟ? ᱰᱟᱭᱞᱚᱜ ᱢᱮ ᱡᱷᱩᱠᱮᱜᱟ ᱱᱟᱦᱤ, ᱡᱚᱛᱚ ᱯᱮᱡᱽ ᱨᱮᱧ ᱚᱞ ᱞᱮᱫᱟ, ᱪᱮᱫᱟᱜ ᱵᱟᱝ 100 ᱨᱮ 100 ᱵᱟᱠᱚ ᱮᱢᱟᱣᱫᱤᱧ? ᱟᱹᱰᱤ ᱵᱟᱹᱲᱤᱡ ᱦᱩᱭ ᱠᱟᱱᱟ ᱟᱢ ᱥᱚᱸᱜᱮ᱾ ᱟᱱᱫᱳᱞᱚᱱ ᱫᱚᱨᱠᱟᱨ᱾ ᱟᱹᱞᱤᱧ ᱢᱮᱱᱟᱜ ᱞᱤᱧᱟ ᱟᱢ ᱥᱚᱸᱜᱮ᱾ ᱵᱷᱚᱵᱤᱥᱥᱚᱛ ᱨᱮ ᱟᱢ ᱪᱤᱞᱤ ᱵᱮᱱᱟᱜ ᱮᱢ ᱢᱮᱱᱫᱟ? ᱟᱞᱮᱨᱮᱱ ᱫᱚᱨᱥᱚᱠ ᱵᱟᱰᱟᱭ ᱥᱟᱱᱟᱭᱮᱫ ᱠᱚᱣᱟ᱾ ᱰᱟᱠᱛᱟᱨ ᱵᱮᱱᱟᱜ ᱤᱧ ᱢᱮᱱᱫᱟ᱾ ᱟᱛᱳ ᱴᱚᱞᱟ ᱨᱮᱱ ᱥᱟᱱᱟᱢ ᱦᱚᱲ ᱵᱤᱱᱟᱹ ᱯᱟᱭᱥᱟ ᱛᱮᱧ ᱪᱤᱠᱤᱛᱥᱟ ᱠᱚᱣᱟ᱾ ᱟᱨᱮ, ᱟᱢ ᱡᱮ 5 ᱴᱟᱠᱟ ᱨᱟᱱ ᱜᱮᱥ ᱴᱮᱵᱞᱮᱴ ᱟᱹᱜᱩᱧ ᱢᱮᱛᱟᱫ ᱢᱮ ᱛᱟᱦᱮᱱᱚᱜ, ᱛᱚ 10 ᱴᱟᱠᱟ ᱮᱢ ᱠᱟᱛᱮ ᱟᱨ 5 ᱴᱟᱠᱟ ᱫᱚ ᱚᱠᱚᱨ? ᱟᱨᱮ, ᱠᱮᱢᱮᱨᱟ ᱛᱟᱞᱟ ᱛᱮ ᱪᱟᱞᱟᱜ ᱠᱟᱱᱟ, ᱦᱟᱱᱛᱮ ᱪᱟᱞᱟᱜ, ᱦᱟᱱᱛᱮ ᱪᱟᱞᱟᱜ᱾ ᱪᱟᱞᱟᱜ ᱢᱮ᱾ ᱵᱟᱥ, ᱦᱩᱭᱱᱟ᱾ ᱛᱚ, ᱫᱤᱱ ᱨᱮ ᱟᱢ ᱛᱤᱱᱟᱹᱜ ᱜᱷᱚᱱᱴᱟ ᱠᱟᱛᱮ ᱵᱳᱭᱮᱢ ᱯᱟᱲᱦᱟᱜ ᱠᱟᱱᱟ? ᱯᱟᱲᱦᱟᱜ ᱜᱤᱫᱽᱨᱟᱹ ᱨᱮ ᱴᱮᱞᱮᱱᱴ ᱛᱟᱦᱮᱱ ᱠᱷᱟᱡ, ᱵᱳᱭ ᱯᱟᱲᱦᱟᱣ ᱨᱮᱭᱟᱜ ᱠᱳᱱᱳ ᱫᱚᱨᱠᱟᱨ ᱜᱮ ᱵᱟᱹᱱᱩᱜᱼᱟ᱾ ᱤᱧ ᱧᱮᱞᱮᱱ ᱢᱮ, ᱤᱧᱟᱹᱜ ᱢᱟᱭᱟᱢ ᱨᱮᱜᱮ ᱴᱮᱞᱮᱱᱴ, ᱤᱧᱟᱹᱜ ᱵᱳᱭ ᱡᱤᱵᱚᱱ ᱨᱮᱜᱮ ᱵᱟᱹᱧ ᱚᱴᱟᱜ᱾ ᱟᱹᱰᱤ ᱴᱮᱞᱮᱱᱴ ᱦᱚ᱾ ᱠᱟᱹᱴᱤᱡ ᱠᱷᱚᱡ ᱜᱮ᱾ ᱤᱧ ᱜᱤᱧ ᱯᱟᱥ ᱠᱮᱫ, ᱤᱧ ᱴᱟᱭᱤᱢ ᱨᱮ ᱯᱩᱥᱯᱟ ᱨᱟᱡᱽ᱾ ᱫᱤᱱ ᱨᱮ 32 ᱜᱷᱚᱱᱴᱟ ᱠᱟᱛᱮᱧ ᱯᱟᱲᱦᱟᱜ ᱠᱟᱱᱟ᱾ ᱟᱨᱮ ᱞᱚᱞᱮ, ᱱᱩᱭ ᱫᱚ ᱠᱟᱛᱷᱟ ᱯᱟᱞᱴᱟ ᱛᱮ 1 ᱥᱮᱠᱮᱱᱰ ᱦᱚᱸ ᱵᱟᱝ ᱞᱟᱜᱟᱣ ᱮᱭᱟ᱾ ᱴᱷᱤᱠ ᱜᱮᱭᱟ, ᱴᱷᱤᱠ ᱜᱮᱭᱟ, ᱤᱧ ᱪᱟᱞᱟᱜ ᱠᱟᱱᱟ ᱦᱮᱰᱢᱟᱥᱴᱟᱨ ᱴᱷᱮᱱ, WW ᱠᱷᱚᱱ ᱪᱟᱸᱫᱚᱧ ᱞᱟᱜᱟᱣ ᱦᱚᱪᱚᱭᱮᱭᱟ᱾ ᱦᱮᱸ, ᱪᱟᱞᱟᱜ ᱠᱟᱹᱱᱟᱹᱧ᱾ ᱴᱷᱤᱠ ᱜᱮᱭᱟ, ᱴᱷᱤᱠ ᱜᱮᱭᱟ᱾ ᱮᱴᱟᱜ ᱫᱤᱱ ᱤᱱᱴᱟᱨᱵᱷᱤᱭᱩ ᱤᱧ ᱮᱢᱟ, ᱤᱧ ᱦᱤᱞᱳᱜ ᱥᱩᱠᱨᱤ ᱡᱤᱞ ᱛᱟᱦᱮᱱᱟ᱾ ᱦᱳᱭ, ᱠᱮᱢᱮᱨᱟ ᱥᱚᱡᱷᱮ ᱛᱟᱞᱟᱝ ᱢᱮ, ᱩᱱᱤ ᱫᱚᱭ ᱪᱟᱞᱟᱣᱱᱟ᱾ ᱛᱚ, ᱵᱷᱚᱵᱤᱥᱥᱚᱛ ᱨᱮ ᱟᱯᱮ ᱥᱚᱸᱜᱮ ᱢᱟᱛᱟᱞ ᱴᱤᱵᱷᱤ ᱛᱟᱦᱮᱱᱟᱭ, ᱢᱮᱱᱟᱭᱟ ᱟᱨ ᱵᱷᱚᱵᱤᱥᱥᱚᱛ ᱨᱮ ᱛᱟᱦᱮᱱ ᱜᱮᱭᱟᱭ᱾ ᱠᱮᱢᱨᱟᱢᱮᱱ ᱞᱟᱞ ᱥᱚᱸᱜᱮ ᱛᱮ ᱤᱧ ᱞᱚᱞᱮ, ᱟᱯᱮ ᱯᱮ ᱧᱮᱞ ᱫᱟᱲᱮᱭᱟᱜ ᱠᱟᱱᱟ ᱢᱟᱛᱟᱞ ᱴᱤᱵᱷᱤ ᱠᱷᱚᱱ ᱞᱟᱭᱤᱵᱷ᱾